ᱵᱟᱹᱦᱩ ᱠᱩᱲᱤ ᱛᱩᱯᱩᱱ ᱠᱟᱱᱟ, ᱟᱹᱵᱤᱱ ᱫᱚ ᱱᱚᱰᱮ ᱵᱤᱱ ᱯᱟᱭᱨᱟᱜ ᱠᱟᱱᱟ᱾ ᱮᱛᱮᱱᱟ, ᱮᱛᱮᱱᱟ, ᱧᱮᱞ ᱠᱤᱱ ᱵᱤᱱ ᱥᱮ᱾ ᱤᱧ ᱱᱚᱰᱮᱧ ᱩᱢᱩᱜ ᱠᱟᱱᱟ, ᱢᱤᱫᱴᱮᱱ ᱵᱟᱹᱦᱩ ᱠᱩᱲᱤ ᱱᱚᱰᱮ ᱩᱢᱩᱜ ᱠᱟᱱᱟ᱾ ᱱᱩᱠᱩ ᱜᱤᱫᱽᱨᱟᱹ ᱫᱚ ᱠᱷᱟᱹᱞᱤ ᱵᱚᱰᱮ ᱪᱟᱵᱟ ᱠᱮᱜᱼᱟ ᱠᱤᱱ ᱫᱟᱜ᱾ ᱪᱮᱫᱟᱜ ᱟᱫᱚ ᱵᱟᱢ ᱮᱛᱮᱨᱚᱜᱼᱟ ᱢᱟᱥᱮ? ᱨᱟᱹᱜᱤ ᱜᱮᱢ ᱵᱩᱡᱷᱟᱹᱣᱟ᱾ Oh no! Oh no! ᱵᱟᱯᱮ ᱴᱷᱤᱠᱟᱹ ᱠᱟᱹᱫᱤᱧᱟ᱾ ᱚᱠᱚᱭ ᱱᱟᱜ ᱮᱜᱮᱨᱮᱫ ᱠᱚᱣᱟ? ᱠᱟᱞᱟ ᱠᱩᱧᱡᱽᱨᱤ ᱜᱮᱭᱟ ᱯᱮ ᱵᱟᱲᱮ? ᱱᱟ ᱮ ᱫᱟᱹᱭ, ᱫᱟᱹᱭ, ᱚᱠᱚᱭ ᱱᱟᱜ ᱮᱜᱮᱨᱮᱫ ᱠᱚᱣᱟ ᱚᱱᱠᱟ ᱫᱚ? ᱚᱠᱚᱭ ᱪᱚᱭ ᱮᱜᱮᱨᱮᱫ ᱠᱚ? ᱮᱱᱟ ᱟᱞᱚᱢ ᱞᱟᱹᱭᱟ ᱚᱱᱟ ᱠᱟᱛᱷᱟ᱾ ᱱᱩᱜᱼᱩ ᱱᱩᱠᱤᱱ ᱵᱟᱨᱭᱟ ᱜᱤᱫᱽᱨᱟᱹ ᱱᱚᱰᱮ ᱡᱮᱠᱤᱱ ᱠᱷᱤᱞᱰᱩ ᱵᱟᱲᱟᱭᱮᱫᱼᱟ, ᱱᱚᱰᱮ ᱤᱧ ᱪᱮᱛᱟᱱ ᱛᱮᱠᱤᱱ ᱞᱮᱵᱮᱫ ᱯᱟᱨᱚᱢ ᱤᱫᱤ ᱠᱤᱫᱤᱧᱟ᱾ ᱢᱟᱥᱮ, ᱪᱮᱫᱟᱜ ᱟᱫᱚ ᱨᱟᱹᱜᱤ ᱵᱟᱢ ᱵᱩᱡᱷᱟᱹᱣᱟ? ᱵᱟᱝᱟ, ᱵᱟᱝᱟ, ᱪᱮᱫᱟᱜ ᱢᱟᱥᱮ ᱟᱢ ᱨᱟᱹᱜᱤ ᱦᱩᱲᱜᱟᱹᱨ ᱵᱟᱢ ᱩᱰᱩᱠ ᱠᱤᱱ ᱢᱮ ᱩᱱᱠᱤᱱ ᱫᱚ᱾ ᱦᱮᱸ? ᱨᱟᱹᱜᱤ ᱫᱚ ᱵᱩᱡᱷᱟᱹᱜ ᱜᱮᱭᱟ᱾ ᱮᱛᱮᱱᱟ, ᱩᱱᱠᱤᱱ ᱫᱚᱠᱤᱱ ᱫᱟᱹᱲ ᱠᱮᱜᱼᱟ, ᱵᱩᱡᱷᱟᱹᱣ᱾ ᱤᱧ ᱚᱸᱰᱮᱧ ᱩᱢ ᱜᱚᱫᱚᱜ ᱠᱟᱱᱟ ᱮᱱᱮᱜᱮ, ᱟᱫᱚ ᱱᱟ ᱩᱱᱠᱤᱱ ᱢᱟ ᱤᱧ ᱜᱮ ᱞᱮᱵᱮᱫ ᱤᱫᱤ ᱠᱤᱫᱤᱧ ᱫᱚᱠᱤᱱ ᱱᱟ᱾ ᱮᱱᱟ, ᱴᱮᱸᱰᱟᱨ ᱨᱮ ᱯᱷᱟᱛᱟᱜ ᱯᱷᱟᱛᱟᱜ ᱵᱟᱢ ᱫᱟᱞ ᱞᱮᱫ ᱠᱚᱣᱟ? ᱱᱮᱛᱟᱨ ᱜᱤᱫᱽᱨᱟᱹ ᱵᱟᱢ ᱵᱟᱲᱟᱭᱟ, ᱵᱚᱛᱚᱨ ᱜᱮ ᱵᱟᱝ᱾ ᱦᱳᱭ, ᱵᱟᱝ᱾ ᱚᱠᱚᱭ ᱦᱚᱸ ᱵᱟᱠᱚ ᱵᱚᱛᱚᱨ ᱟᱠᱚ ᱠᱟᱱᱟ᱾ ᱪᱤᱞᱤ ᱱᱟᱜ ᱵᱚᱛᱚᱨ ᱟᱠᱚᱣᱟ, ᱦᱮᱡ ᱠᱚᱜᱼᱟ ᱠᱚ ᱥᱮᱛᱟᱜ ᱨᱮ ᱰᱮᱵᱮᱞ ᱰᱮᱵᱮᱞ ᱛᱤᱠᱤᱱ ᱨᱩᱣᱟᱹᱲᱟ᱾ ᱢᱮᱫ ᱠᱚ ᱟᱨᱟᱜ ᱪᱟᱵᱟ ᱠᱚᱜ ᱛᱟᱠᱚᱣᱟ᱾ ᱢᱟᱥᱮ᱾ ᱮᱱᱟ ᱢᱟᱹᱭ, ᱟᱫᱚ ᱱᱩᱱᱟᱹᱜ ᱵᱤᱱ ᱵᱤᱞᱚᱢᱮᱱ ᱫᱚ? ᱮᱱᱟ, ᱦᱳᱭ, ᱵᱤᱞᱚᱢ ᱧᱚᱜ ᱮᱱᱟᱞᱤᱧ, ᱦᱳᱭ, ᱠᱟᱹᱢᱤ ᱠᱚ ᱠᱟᱹᱴᱤᱡ ᱛᱟᱦᱮᱸ ᱠᱟᱱᱟ ᱥᱮ᱾ ᱵᱤᱞᱚᱢ ᱮᱱᱟ ᱵᱤᱱ ᱵᱟ? ᱦᱳᱭ᱾ ᱟᱫᱚ ᱤᱧ ᱫᱚ ᱚᱱᱟ ᱛᱟᱺᱜᱤ ᱛᱟᱺᱜᱤ ᱛᱤᱧ ᱛᱟᱺᱜᱤ ᱟᱹᱲᱤᱥ ᱮᱱᱟ᱾ ᱟᱨ ᱛᱤᱨᱮᱢ ᱥᱮᱴᱮᱨ ᱟᱠᱟᱱᱟ ᱟᱢ ᱫᱚ? ᱦᱩᱭᱮᱱ ᱜᱮᱭᱟ ᱮᱱᱟᱝ ᱧᱚᱜ ᱨᱮᱜᱮ, ᱟᱫᱚᱧ ᱞᱟᱹᱭᱮᱜᱼᱟ ᱛᱤ ᱨᱮᱠᱤᱱ ᱦᱤᱡᱩᱜᱼᱟ, ᱦᱟᱯᱮᱧ ᱡᱚᱵᱮ ᱦᱟᱛᱟᱲ ᱞᱮᱱ ᱜᱮ᱾ ᱟᱹᱰᱤ ᱡᱳᱨ ᱞᱚᱞᱚ ᱱᱟ ᱵᱩᱡᱷᱟᱹᱜ ᱠᱟᱱ ᱫᱚ᱾ ᱦᱳᱭ, ᱫᱟᱜ ᱨᱮᱢ ᱡᱚᱵᱮ ᱞᱮᱱᱠᱷᱟᱱ ᱢᱟ ᱠᱷᱟᱹᱞᱤ ᱮᱥᱤ ᱨᱮᱢ ᱵᱚᱞᱚ ᱟᱠᱟᱱ ᱞᱮᱠᱟᱢ ᱵᱩᱡᱷᱟᱹᱣᱟ᱾ ᱚᱱᱠᱟ ᱜᱮᱢ ᱵᱩᱡᱷᱟᱹᱣᱟ᱾ ᱚᱱᱟ ᱠᱷᱟᱹᱛᱤᱨ ᱟᱫᱚ ᱤᱧ ᱫᱩᱧ ᱡᱚᱵᱮ ᱦᱟᱛᱟᱲ ᱮᱱᱟ, ᱟᱹᱰᱤ ᱵᱮᱥ ᱤᱧ ᱵᱩᱡᱷᱟᱹᱣᱮᱫ ᱛᱟᱦᱮᱸᱫ᱾ ᱩᱱᱤ ᱩᱱᱠᱤᱱ ᱜᱤᱫᱽᱨᱟᱹ ᱜᱮ ᱦᱮᱡ ᱠᱟᱛᱮ ᱠᱤᱱ ᱫᱚᱱᱟᱫᱤᱧ ᱛᱮ ᱤᱧ ᱫᱩᱧ ᱮᱛᱨᱚᱧ ᱵᱩᱡᱷᱟᱹᱣ ᱠᱮᱜᱼᱟ᱾ ᱦᱟᱱᱛᱮ ᱨᱮ ᱟᱨᱚ ᱠᱚ ᱰᱚᱸᱵᱮᱞ ᱰᱚᱸᱵᱮᱞᱚᱜ᱾ ᱚᱱᱟ ᱠᱷᱟᱹᱛᱤᱨᱤᱧ ᱮᱜᱮᱨᱮᱫ ᱠᱤᱱ ᱛᱟᱦᱮᱸᱫᱼᱟ᱾ ᱮᱱᱟ ᱫᱟᱹᱭ, ᱦᱮᱸ᱾ ᱮᱱᱟ ᱱᱮᱛᱟᱨ ᱢᱟ ᱟᱹᱰᱤ ᱢᱚᱴᱟᱜ ᱠᱟᱱ ᱫᱚ᱾ ᱢᱚᱴᱟᱜ ᱠᱟᱹᱱᱟᱹᱧ ᱵᱟ? ᱫᱚᱢᱮ ᱢᱚᱴᱟ ᱧᱮᱞᱚᱜ ᱠᱟᱱ ᱫᱚ᱾ ᱮᱱᱟ ᱡᱚᱢᱮᱫ ᱫᱩᱧ ᱚᱱᱠᱟ ᱜᱮ᱾ ᱚ ᱦᱚᱸ, ᱮᱱᱟ ᱤᱡ ᱥᱟᱯᱷᱟ ᱛᱮ ᱰᱷᱮᱨ ᱰᱷᱮᱨ ᱯᱩᱭᱥᱟᱹ ᱟᱹᱠᱤᱱ ᱠᱟᱱ ᱫᱚ᱾ ᱦᱳᱭ, ᱚᱱᱟᱜᱮ᱾ ᱮᱱᱟ ᱫᱤᱱ ᱫᱚ ᱟᱞᱚᱯᱮ ᱢᱤᱛᱟᱹᱧᱟ ᱥᱮ, ᱞᱟᱡᱟᱣ ᱦᱚᱪᱚᱧ ᱠᱟᱱᱟ ᱯᱮ᱾ ᱪᱮᱫ ᱮᱢ ᱞᱟᱡᱟᱜ ᱠᱟᱱᱟ? ᱠᱟᱹᱢᱤ ᱠᱟᱱᱟ ᱛᱚ᱾ ᱮᱱᱟ ᱥᱚᱦᱟᱜᱤ ᱫᱚ ᱵᱟᱭ ᱦᱮᱡ ᱟᱠᱟᱱᱟ? ᱮᱱᱟ ᱵᱟᱭ ᱦᱮᱡ ᱟᱠᱟᱱᱟ᱾ ᱵᱟᱲᱟ ᱟᱫᱮᱭᱟᱞᱤᱧ᱾ ᱮ ᱦᱮ, ᱮᱱᱟ ᱟᱫᱚ ᱱᱟ ᱵᱟᱭ ᱦᱤᱡᱩᱜᱼᱟᱭ ᱥᱚᱦᱟᱜᱤ ᱫᱚ᱾ ᱮᱱᱟ ᱢᱤᱫᱴᱟᱝ ᱠᱟᱛᱷᱟ ᱫᱚᱧ ᱦᱤᱲᱤᱧ ᱠᱟᱜᱼᱟ ᱞᱟᱹᱞᱟᱹᱭ᱾ ᱪᱮᱫ ᱱᱟ? ᱪᱮᱫ ᱢᱟᱥᱮ? ᱮᱱᱟ ᱵᱟᱹᱵᱤᱱ ᱟᱸᱡᱚᱢ ᱠᱟᱜᱼᱟ? ᱛᱮᱦᱮᱧ ᱥᱮᱛᱟᱜᱟᱜ ᱜᱷᱚᱴᱱᱟ? ᱦᱮᱸ? ᱵᱟᱝᱟ, ᱱᱚᱜᱼᱚᱭ ᱤᱧ ᱢᱟ ᱵᱟᱹᱞᱤᱧ ᱵᱟᱲᱟᱭ ᱛᱮ ᱦᱚᱦᱚ ᱛᱟᱨᱟᱭ ᱠᱟᱱ ᱛᱟᱦᱮᱸᱫ᱾ ᱮᱱᱟ ᱥᱚᱦᱟᱜᱤ ᱫᱚ ᱟᱡ ᱤᱨᱤᱞ ᱠᱚᱲᱟ ᱥᱟᱞᱟᱜ ᱮ ᱟᱺᱜᱤᱨ ᱟᱠᱟᱱᱟ᱾ ᱤᱱᱟᱹ ᱥᱟᱹᱨᱤ ᱥᱮ? ᱥᱟᱹᱨᱤ ᱯᱟᱨᱟ, ᱛᱮᱦᱮᱧ ᱥᱮᱛᱟᱜ ᱠᱚ ᱨᱚᱯᱚᱲ ᱠᱟᱱ ᱛᱟᱦᱮᱸᱜᱼᱟ᱾ ᱤᱱᱟᱹ ᱱᱚᱝᱠᱟ᱾ ᱟᱫᱚ? ᱮ ᱵᱟᱪᱷᱟ᱾ ᱟᱫᱚ ᱟᱡ ᱡᱟᱶᱟᱭ ᱫᱚ? ᱟᱡ ᱡᱟᱶᱟᱭ ᱫᱚ ᱪᱮᱫ ᱮ ᱪᱤᱠᱟᱹᱭᱟ? ᱱᱤᱛ ᱢᱟ ᱨᱟᱜ ᱡᱚᱝᱟᱜ ᱠᱟᱱᱟ᱾ ᱟᱨ ᱵᱮᱠᱮᱞ ᱵᱮᱠᱮᱞ ᱜᱤᱫᱽᱨᱟᱹ ᱫᱚ ᱱᱟ᱾ ᱮ ᱡᱟᱞᱟ᱾ ᱵᱮᱠᱮᱞ ᱵᱮᱠᱮᱞ ᱜᱤᱫᱽᱨᱟᱹ ᱵᱟᱹᱜᱤ ᱦᱚᱴᱚ ᱠᱟᱛᱮ᱾ ᱮᱱᱟ ᱩᱱᱟᱹᱜ ᱜᱮ ᱟᱢ ᱫᱚ ᱫᱩᱞᱟᱹᱲ, ᱦᱮᱸ ᱛᱮᱱᱟ ᱥᱚᱦᱟᱜᱤ, ᱟᱢ ᱫᱚ ᱩᱱᱟᱹᱜ ᱜᱮ ᱫᱩᱞᱟᱹᱲ ᱥᱟᱨᱥᱟᱣ ᱠᱟᱱᱟ᱾ ᱮᱱᱟ ᱜᱤᱫᱽᱨᱟᱹᱢ ᱵᱟᱹᱜᱤ ᱦᱚᱴᱚ ᱟᱭᱟ ᱵᱟ? ᱜᱤᱫᱽᱨᱟᱹᱢ ᱵᱟᱹᱜᱤ ᱦᱚᱴᱚ ᱟᱭᱟ? ᱚᱱᱟ ᱫᱚ ᱚᱠᱚᱭ ᱛᱚᱣᱟ ᱠᱚᱫᱚᱭ ᱮᱢᱟᱭᱟ? ᱟᱫᱚ ᱢᱤᱫᱴᱟᱝ ᱠᱟᱛᱷᱟ ᱢᱤᱫᱴᱟᱝ ᱵᱟᱠᱚ ᱵᱩᱡᱷᱟᱹᱣᱟ ᱱᱚᱜᱼᱚ ᱯᱟᱨᱟ᱾ ᱯᱟᱹᱛᱭᱟᱹᱜ ᱠᱟᱱᱟ ᱵᱤᱱ ᱫᱩᱞᱟᱹᱲ ᱠᱮᱜᱼᱟ ᱤᱨᱤᱞ ᱠᱚᱲᱟ ᱛᱮᱫᱚ᱾ ᱦᱳᱭ, ᱦᱳᱭ᱾ ᱟᱫᱚ ᱡᱤᱱᱤᱥ ᱦᱩᱭᱩᱜ ᱠᱟᱱᱟ, ᱜᱤᱫᱽᱨᱟᱹ ᱤᱫᱤ ᱛᱟᱨᱟᱭ ᱢᱮ᱾ ᱦᱳᱭ, ᱜᱤᱫᱽᱨᱟᱹ ᱤᱫᱤ ᱱᱤᱛ ᱛᱟᱨᱟᱭ ᱢᱮ᱾ ᱜᱤᱫᱽᱨᱟᱹ ᱫᱳᱥ ᱫᱚ ᱪᱮᱫ? ᱟᱢ ᱡᱮ ᱱᱤᱛᱚᱜ ᱱᱩᱭ ᱩᱱᱟᱹᱜ ᱵᱟᱞᱮ ᱜᱤᱫᱽᱨᱟᱹᱢ ᱵᱟᱹᱜᱤ ᱦᱚᱴᱚ ᱟᱫᱮᱭᱟ, ᱟᱫᱚ? ᱱᱩᱭ ᱵᱟᱧᱪᱟᱜ ᱟᱭ ᱪᱤᱠᱟᱹᱛᱮ? ᱪᱮᱫ ᱡᱚᱢ ᱛᱮ ᱛᱟᱦᱮᱱᱟ? ᱟᱨ ᱟᱡ ᱵᱟᱵᱟ ᱫᱚ ᱛᱤᱱᱟᱹᱜ ᱚᱱᱟ ᱛᱚᱣᱟ ᱠᱚᱫᱚ ᱧᱩᱣᱟᱭᱟ ᱢᱟᱥᱮ, ᱟᱫᱚ ᱚᱱᱟ ᱠᱤᱨᱤᱧ ᱛᱚᱣᱟ ᱠᱚᱫᱚ? ᱮᱱᱟ ᱵᱟᱭ ᱴᱷᱤᱠᱟᱹᱜ ᱠᱟᱱ ᱛᱟᱦᱮᱸᱜᱼᱟ ᱵᱟᱥᱮ? ᱟᱹᱵᱤᱱ ᱵᱤᱱ ᱵᱩᱡᱷᱟᱹᱣ ᱞᱮᱫᱮᱭᱟ, ᱚᱱᱮ ᱩᱱ ᱡᱚᱠᱷᱚᱱ ᱠᱩᱧ ᱜᱷᱟᱴ ᱨᱮᱵᱚᱱ ᱨᱚᱯᱚᱲᱮᱱ᱾ ᱚᱱᱟ ᱡᱚᱠᱷᱟᱜ ᱢᱟᱭ ᱞᱟᱹᱭᱮᱫ ᱛᱟᱦᱮᱱ, ᱟᱫᱚ ᱩᱱᱟᱹᱜ ᱡᱷᱟᱹᱞ ᱠᱟᱛᱷᱟᱴᱟ ᱪᱟᱞᱟᱣ ᱠᱟᱱᱟ, ᱚᱠᱚᱭ ᱵᱟᱲᱟᱭᱟ? ᱦᱮᱸ? ᱟᱵᱚ ᱢᱟ ᱠᱷᱮᱞᱰᱩ ᱠᱷᱟᱢᱰᱟ ᱚᱱᱠᱟ ᱠᱷᱮᱞ ᱠᱚᱲᱟ ᱥᱟᱞᱟᱜ ᱢᱟ ᱵᱟᱝ ᱛᱷᱩᱛᱤ ᱮᱱᱟ ᱩᱱᱤ ᱫᱚ ᱥᱟᱹᱨᱤ ᱥᱟᱹᱨᱤ ᱟᱺᱜᱤᱨ ᱩᱛᱟᱹᱨ ᱮᱱᱟᱭ᱾ ᱟᱺᱜᱤᱨ ᱩᱛᱟᱹᱨ ᱮᱱᱟ, ᱫᱟᱭᱟ ᱜᱮ ᱨᱟᱹᱥᱤ ᱟᱛᱮ ᱵᱟᱹᱜᱤ ᱦᱚᱴᱚᱣᱟᱫᱼᱟ᱾ ᱵᱟᱹᱜᱤ ᱦᱚᱴᱚᱣᱟᱫᱼᱟ᱾ ᱟᱫᱚ ᱱᱟ ᱤᱧ ᱫᱚ ᱡᱟᱦᱟᱸ ᱛᱤᱥᱤᱧ ᱧᱟᱢᱮ ᱨᱮᱦᱚᱸ ᱵᱟᱹᱧ ᱨᱚᱲᱟ᱾ ᱤᱧ ᱦᱟᱱᱟ ᱦᱚᱨ ᱵᱤᱨ ᱠᱚᱨᱮᱧ ᱧᱟᱢᱮ ᱠᱷᱟᱱ ᱦᱚᱸ ᱵᱟᱹᱧ ᱨᱚᱲᱟ᱾ ᱵᱟᱹᱧ ᱨᱚᱲᱟ ᱱᱟ, ᱩᱱᱤ ᱫᱚ ᱱᱚᱜᱼᱚᱭ ᱱᱚᱝᱠᱟ ᱢᱤᱫᱴᱟᱝ ᱛᱷᱩᱛᱤ ᱢᱚᱡᱟ ᱫᱚ ᱦᱮᱱᱟᱜᱼᱟ ᱤᱨᱤᱞ ᱠᱚᱲᱟ ᱥᱟᱞᱟᱜ ᱛᱷᱩᱛᱤ ᱯᱮ᱾ ᱚᱱᱟ ᱢᱮᱱᱛᱮᱢ ᱟᱺᱜᱤᱨᱚᱜᱼᱟ ᱥᱮ ᱱᱟ? ᱟᱢ ᱡᱟᱢᱟᱭ ᱢᱮᱱᱟᱭ ᱫᱚ, ᱛᱚᱵᱮ ᱱᱟᱢ ᱡᱟᱢᱟᱭᱚᱜ ᱠᱟᱱ ᱛᱟᱦᱮᱸᱜᱼᱟ ᱪᱮᱫᱟᱜ? ᱦᱳᱭ᱾ ᱦᱮᱸ? ᱢᱟᱲᱟᱝ ᱨᱮ ᱤᱨᱤᱞ ᱠᱚᱲᱟ ᱴᱷᱮᱱ ᱜᱮ ᱵᱟᱢ ᱡᱟᱶᱟᱭᱮᱱᱟ? ᱟᱢ ᱫᱚ ᱱᱟ ᱛᱤᱱᱟᱹᱜ ᱠᱚᱲᱟ ᱛᱮᱢ ᱠᱩᱥᱤᱢ ᱵᱩᱡᱷᱟᱹᱣᱟ ᱢᱟᱥᱮ? ᱦᱳᱭ᱾ ᱪᱮᱫ ᱮᱢ ᱢᱮᱛᱟᱭᱟ ᱱᱩᱭ ᱥᱚᱦᱟᱜᱤ ᱢᱟᱥᱮ? ᱵᱮᱥ ᱵᱟᱝ ᱵᱩᱡᱷᱟᱹᱜᱼᱟ ᱱᱟ᱾ ᱠᱟᱛᱷᱟ ᱵᱟᱠᱚ ᱵᱩᱡᱷᱟᱹᱜᱼᱟ ᱱᱟ ᱱᱮᱛᱟᱨ ᱠᱚ᱾ ᱵᱟᱠᱚ ᱵᱩᱡᱷᱟᱹᱜᱼᱟ ᱯᱟᱨᱟ᱾ ᱡᱟᱶᱟᱭ ᱛᱟᱦᱮᱱ ᱛᱩᱞᱩᱡ ᱦᱚᱸ ᱟᱨᱦᱚᱸ ᱠᱚ ᱯᱤᱰᱤᱞ ᱯᱤᱰᱤᱞᱚᱜ ᱜᱮᱭᱟ᱾ ᱟᱫᱚ? ᱮᱱᱟ, ᱥᱟᱵᱚᱱ ᱵᱟᱲᱟᱭᱱᱟᱢ ᱥᱮ ᱵᱟᱝ? ᱵᱟᱹᱧ ᱥᱟᱵᱚᱱ ᱟᱠᱟᱱᱟ, ᱱᱟᱧ ᱨᱚᱦᱚᱲ ᱪᱟᱵᱟᱭᱮᱱᱟ᱾ ᱥᱚᱦᱟᱜᱤᱭᱟᱜ ᱠᱟᱛᱷᱟ ᱫᱚ ᱵᱟᱵᱚᱱ ᱨᱚᱯᱚᱲᱟ᱾ ᱪᱷᱤ, ᱩᱱᱤ ᱫᱚ ᱯᱟᱨᱚᱢᱮᱱᱟ ᱟᱨ ᱟᱫᱚ? ᱟᱫᱚ ᱩᱱᱤ ᱫᱚ ᱟᱵᱚ ᱫᱚ ᱵᱟᱵᱚᱱ ᱨᱚᱲ ᱵᱟᱲᱟᱭᱟ᱾ ᱵᱟᱵᱚᱱ ᱨᱚᱲᱟᱭᱟ, ᱟᱨ ᱡᱟᱦᱟᱸ ᱛᱤᱥ ᱵᱚᱱ ᱧᱟᱢᱮ ᱨᱮᱦᱚᱸ ᱟᱨ ᱩᱱᱤᱭᱟᱜ ᱠᱟᱛᱷᱟ ᱜᱮ ᱵᱟᱵᱚᱱ ᱨᱚᱯᱚᱲᱟ᱾ ᱵᱟᱵᱚᱱ ᱨᱚᱯᱚᱲᱟ᱾ ᱥᱮ ᱪᱮᱫ? ᱦᱳᱭ, ᱢᱮᱛᱟ ᱠᱚᱣᱟ ᱱᱮᱛᱟᱨ ᱵᱟᱹᱦᱩ ᱠᱩᱲᱤ ᱦᱚᱸ᱾ ᱟᱫᱚ? ᱱᱟ, ᱟᱵᱚ ᱢᱮᱱᱟᱜ ᱵᱚᱱ ᱜᱮᱫᱚ᱾ ᱟᱞᱮ ᱦᱮᱱᱟᱜ ᱞᱮ, ᱮᱱᱟ ᱤᱧ ᱧᱮᱞᱤᱧ ᱯᱮᱥᱮ, ᱤᱧ ᱟᱯᱮ ᱠᱷᱚᱡ ᱢᱟᱧ ᱢᱟᱨᱟᱝ ᱜᱮᱭᱟ᱾ ᱦᱳᱭ᱾ ᱮᱱᱟ ᱤᱧ ᱚᱱᱠᱟ ᱠᱷᱟᱱ ᱢᱟ, ᱤᱧ ᱥᱟᱞᱟᱜ ᱢᱟ ᱟᱹᱰᱤ ᱜᱟᱱ ᱤᱨᱤᱞ ᱠᱚᱲᱟ ᱠᱚ ᱨᱚᱯᱚᱲ ᱠᱟᱱᱟ᱾ ᱤᱧ ᱢᱟᱧ ᱡᱟᱶᱟᱭ ᱠᱚᱜᱼᱟ 15 ᱴᱤ᱾ ᱩᱱᱤ ᱱᱟ ᱤᱭᱟᱹ ᱥᱮᱨᱮᱧᱮᱫ ᱛᱟᱦᱮᱸᱫ ᱥᱤᱝᱜᱟᱨ᱾ ᱦᱳᱭ, ᱜᱩᱯᱤ᱾ ᱦᱳᱭ, ᱦᱮᱸ᱾ ᱚᱱᱠᱟ ᱠᱷᱟᱱ ᱢᱟ ᱤᱧ ᱢᱟ ᱩᱱᱤ ᱥᱟᱞᱟᱜ ᱤᱧ ᱟᱺᱜᱤᱨ ᱠᱚᱜᱼᱟ᱾ ᱦᱮᱸ᱾ ᱮᱱᱟ ᱫᱤᱱ ᱦᱤᱞᱳᱜ ᱜᱮ ᱢᱤᱛᱟᱹᱧᱟᱭ, "ᱤᱫᱤ ᱢᱤᱭᱟᱹᱧ, ᱤᱫᱤ ᱢᱤᱭᱟᱹᱧ", ᱵᱟᱹᱦᱩ ᱥᱟᱹᱨᱤ ᱢᱮᱛᱟᱭ ᱠᱟᱹᱱᱟᱹᱧ, ᱤᱧ ᱫᱚ ᱵᱟᱹᱦᱩ ᱠᱩᱲᱤ ᱠᱟᱹᱱᱟᱹᱧ, ᱵᱟᱭ ᱯᱟᱹᱛᱭᱟᱹᱜᱼᱟ᱾ ᱟᱫᱚ ᱩᱱᱤ ᱫᱚ ᱤᱨᱤᱞ ᱠᱚᱲᱟ ᱠᱟᱱ ᱛᱟᱢᱟ, ᱚᱱᱠᱟ ᱫᱚᱠᱚ ᱛᱷᱩᱛᱤ ᱜᱮᱭᱟ᱾ ᱛᱷᱩᱛᱤ ᱜᱮᱭᱟ ᱠᱚ ᱵᱟᱥᱮ᱾ ᱚᱱᱟ ᱢᱮᱱᱛᱮ ᱮᱢ ᱥᱮᱱ ᱩᱛᱟᱹᱨᱚᱜᱼᱟ, ᱚᱱᱟ ᱫᱚ ᱵᱟᱭ ᱴᱷᱤᱠ ᱠᱟᱱᱟ᱾ ᱚᱱᱟ ᱫᱚ ᱱᱟ ᱵᱟᱭ ᱴᱷᱤᱠ ᱠᱟᱱᱟ᱾ ᱵᱟᱭ ᱴᱷᱤᱠᱟ ᱚᱱᱟ ᱠᱚᱫᱚ᱾ ᱠᱟᱛᱷᱟ ᱜᱮ ᱵᱟᱠᱚ ᱵᱩᱡᱷᱟᱹᱜᱼᱟ᱾ ᱢᱮᱱᱟ ᱟᱞᱟᱝ ᱦᱚᱸᱞᱟᱝ ᱛᱩᱯᱩ ᱵᱟᱲᱟ ᱞᱮᱱ ᱜᱮ᱾ ᱮᱱᱟ ᱦᱟᱯᱮ, ᱛᱩᱯᱩ ᱠᱷᱟᱱ ᱵᱤᱱ ᱛᱩᱯᱩᱱᱟ, ᱤᱧ ᱢᱟᱲᱟᱝ ᱫᱮᱭᱟ ᱠᱚ ᱤᱥᱠᱤᱨ ᱧᱚᱜᱤᱧ ᱵᱤᱱ᱾ ᱟᱹᱵᱤᱱ ᱫᱚ ᱦᱟᱸᱜ ᱥᱟᱭ ᱢᱟᱹᱨᱤ ᱡᱚᱵᱮ, ᱤᱧ ᱵᱟᱹᱧ ᱵᱟᱲᱟᱭᱟ ᱟᱹᱵᱤᱱᱟᱜ, ᱠᱤᱥᱱᱤ ᱞᱮᱠᱟ ᱠᱤᱱ ᱩᱢᱩᱜᱼᱟ, ᱠᱷᱟᱹᱞᱤ ᱠᱤᱱ ᱡᱚᱵᱮ ᱜᱚᱫᱚᱜᱼᱟ, ᱠᱤᱱ ᱩᱴᱷᱟᱹᱣ ᱜᱚᱫᱚᱜᱼᱟ᱾ ᱤᱧ ᱞᱮᱠᱟ ᱫᱮᱭᱟ ᱢᱟ ᱚᱠᱚᱭᱟᱜ ᱦᱚᱸ ᱵᱟᱹᱱᱩᱜ ᱛᱟᱯᱮ, ᱛᱤᱱᱟᱹᱜ ᱮᱥᱮᱞ ᱱᱚᱣᱟ ᱦᱟᱸᱜ ᱢᱟᱥᱮ ᱜᱟᱥᱟᱣ ᱧᱚᱜᱤᱧ ᱵᱤᱱ᱾ ᱦᱳᱭ᱾ ᱦᱟᱯᱮ ᱱᱟ, ᱦᱟᱯᱮ, ᱦᱟᱯᱮ, ᱨᱚᱲᱟ᱾ ᱢᱟ, ᱨᱚᱲᱟᱭ ᱢᱮ᱾ ᱚᱠᱟ ᱞᱮᱠᱟ ᱵᱤᱱ ᱤᱥᱠᱤᱨᱤᱧ ᱠᱟᱱᱟ ᱢᱟᱥᱮ? ᱟᱹᱵᱤᱱ ᱫᱚ ᱧᱮᱞ ᱧᱚᱜ ᱠᱟᱛᱮ ᱤᱥᱠᱤᱨᱤᱧ ᱵᱤᱱ ᱥᱮ᱾ ᱧᱮᱞ ᱫᱟᱞᱤᱧ, ᱧᱮᱞ ᱞᱮᱫ ᱢᱮᱜᱮ ᱠᱷᱟᱹᱞᱤ᱾ ᱢᱟᱥᱮ, ᱢᱟᱥᱮ, ᱫᱩᱥᱨᱟᱹ ᱢᱟ, ᱫᱩᱥᱨᱟᱹ᱾ ᱠᱷᱟᱹᱞᱤ ᱵᱤᱱ ᱤᱥᱠᱤᱨᱤᱧ ᱠᱟᱱᱟ ᱡᱮ ᱡᱟᱦᱟᱱᱟᱜ ᱞᱮᱠᱟ, ᱚᱱᱠᱟ ᱨᱮᱞ ᱜᱟᱹᱰᱤ ᱠᱚᱵᱤᱱ ᱴᱷᱮᱞᱟᱭᱮᱫ ᱞᱮᱠᱟᱧ ᱵᱩᱡᱷᱟᱹᱣᱮᱫᱼᱟ᱾ ᱮᱱᱟ ᱵᱟᱝᱟ, ᱨᱮᱞ ᱜᱟᱹᱰᱤ ᱠᱚᱫᱚ ᱵᱟᱹᱞᱤᱧ ᱴᱷᱮᱞᱟᱣᱟ᱾ ᱩᱱ ᱡᱳᱨ ᱛᱮᱜᱮ ᱞᱤᱧ ᱤᱥᱠᱤᱨᱮᱫ ᱢᱮ ᱫᱚ᱾ ᱟᱢ ᱜᱮᱢ ᱞᱟᱹᱭᱟ ᱟᱨ ᱠᱟᱹᱡ ᱡᱳᱨ ᱤᱥᱠᱤᱨᱮᱢ᱾ ᱦᱳᱭ, ᱦᱳᱭ᱾ ᱪᱚᱞᱚ, ᱟᱫᱚ ᱤᱥᱠᱤᱨ ᱫᱚ ᱵᱟᱝ, ᱱᱟᱞᱠᱟ ᱦᱟᱥᱟ ᱠᱟᱹᱴᱤᱡ ᱵᱚᱱ ᱟᱹᱜᱩ ᱧᱚᱜᱟ ᱦᱟᱸᱰᱮ ᱠᱷᱚᱱ᱾ ᱦᱳᱭ, ᱱᱟ᱾ ᱱᱟᱞᱠᱟ ᱦᱟᱥᱟ ᱛᱮᱵᱚᱱ ᱠᱟᱹᱴᱤᱡ ᱵᱚᱱ ᱤᱭᱟᱹ ᱧᱚᱜᱟ᱾ ᱱᱟᱞᱠᱟ ᱢᱮᱭᱟᱞᱤᱧ᱾ ᱦᱳᱭ, ᱱᱟᱞᱠᱟ ᱢᱮᱭᱟᱞᱤᱧ᱾ ᱮᱱᱟ ᱞᱚᱜᱚᱱ ᱦᱤᱡᱩᱜ ᱵᱤᱱ᱾ ᱮᱱᱟ, ᱦᱤᱡᱩᱜ ᱠᱟᱱ ᱜᱮ ᱫᱚᱞᱤᱧ᱾ ᱱᱮ, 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 ᱱᱚᱛᱮ ᱨᱮ᱾ ᱱᱮ, ᱟᱢ ᱱᱚᱣᱟ ᱥᱟᱵ ᱢᱮ᱾ ᱮᱱᱟ ᱢᱤᱫ ᱫᱮᱠᱷᱟ ᱨᱮ ᱩᱱᱟᱹᱜ ᱫᱚᱢ ᱱᱟᱲᱠᱟᱜ? ᱦᱚᱸ, ᱟᱢ ᱱᱚᱣᱟ ᱥᱟᱵ ᱢᱮ, ᱟᱢ ᱱᱚᱣᱟ᱾ ᱮᱱᱟ ᱵᱤᱱ ᱵᱟᱲᱟᱭᱟ, ᱱᱟᱲᱠᱟ ᱦᱟᱥᱟ ᱛᱮᱠᱚ ᱱᱟᱲᱠᱟᱜ ᱠᱷᱟᱱ ᱥᱮ, ᱥᱤ ᱡᱟᱦᱟᱸ ᱛᱤᱱᱟᱹᱜ ᱵᱟᱹᱱᱩᱜ ᱠᱚᱣᱟ ᱵᱚᱦᱚᱜ ᱨᱮ, ᱡᱷᱚᱛᱚ ᱥᱤ ᱠᱚ ᱜᱩᱡ ᱪᱟᱵᱟᱜᱼᱟ, ᱦᱮᱸ? ᱮᱱᱟ ᱟᱨ ᱟᱨᱦᱚᱸ ᱚᱱᱟ ᱥᱟᱞᱟᱜ ᱛᱮ ᱩᱵ ᱠᱚ ᱥᱟᱶᱟᱨᱚᱜᱼᱟ ᱱᱟ᱾ ᱤᱧ ᱫᱚ ᱚᱱᱟ ᱠᱷᱟᱹᱛᱤᱨ ᱩᱵ ᱵᱟᱹᱵᱤᱱ ᱧᱮᱞᱮᱫ ᱛᱤᱧᱟ, ᱥᱟᱶᱟᱨ ᱜᱮᱛᱤᱧᱟ᱾ ᱟᱫᱚ ᱟᱹᱵᱤᱱᱟᱜ ᱞᱮᱠᱟ ᱫᱚ ᱵᱟᱝᱟ, ᱤᱧ ᱫᱚ ᱯᱩᱨᱟᱹ ᱥᱟᱶᱟᱨ ᱜᱮᱛᱤᱧᱟ᱾ ᱢᱟ, ᱢᱟ, ᱢᱟ᱾ ᱟᱨ ᱫᱷᱤᱨᱤ ᱨᱤᱧ ᱫᱩᱲᱩᱵ ᱠᱟᱱᱟ, ᱦᱮᱸ? ᱦᱚᱸ, ᱢᱟ᱾ ᱱᱟᱲᱠᱟᱧ ᱠᱟᱱᱟ, ᱟᱹᱵᱤᱱ ᱦᱚᱸ ᱵᱟᱹᱵᱤᱱ ᱴᱷᱮᱞᱟᱣ ᱛᱩᱢᱩᱫᱤᱧ ᱠᱟᱱ ᱫᱚ᱾ ᱚᱱᱠᱟ ᱜᱮᱢ ᱫᱩᱲᱩᱵ ᱠᱚᱜ ᱠᱟᱱ ᱫᱚ ᱟᱢ ᱫᱚ᱾ ᱮ ᱫᱟᱹᱭ, ᱠᱮᱴᱮᱡ ᱧᱚᱜ ᱫᱩᱲᱩᱵ ᱢᱮᱥᱮ᱾ ᱠᱮᱴᱮᱡ ᱧᱚᱜ? ᱟᱫᱚ ᱵᱟᱝ᱾ ᱫᱩᱥᱨᱟᱹ ᱛᱚᱵᱮ, ᱦᱮᱸ? ᱫᱩᱥᱨᱟᱹ᱾ ᱫᱩᱥᱨᱟᱹ, ᱫᱩᱥᱨᱟᱹ ᱢᱟᱥᱮ᱾ ᱵᱟᱹᱞᱤᱧ ᱱᱟᱲᱠᱟ ᱦᱩᱭ ᱟᱠᱟᱫ ᱢᱮᱭᱟ, ᱤᱱᱟᱹ ᱜᱟᱹᱨᱩ ᱜᱷᱟᱱᱴᱟ ᱵᱟᱲᱟ ᱛᱮᱜᱮ ᱪᱷᱟᱰᱟ᱾ ᱚᱠᱟ ᱞᱮᱠᱟ ᱵᱤᱱ ᱱᱟᱲᱠᱟᱧ ᱠᱟᱱᱟ ᱢᱟᱥᱮ? ᱫᱤᱱ ᱥᱟᱨᱟ ᱵᱤᱱ ᱵᱷᱤᱸᱫᱟᱹᱲᱤᱧ ᱠᱟᱱᱟ᱾ ᱮ ᱫᱟᱹᱭ, ᱵᱮᱥ ᱜᱮᱞᱤᱧ ᱱᱟᱲᱠᱟᱭ ᱢᱮ, ᱟᱢ ᱜᱮ ᱵᱮᱥ ᱞᱮᱠᱟ ᱵᱟᱢ ᱫᱩᱲᱩᱵ ᱛᱷᱤᱨᱚᱜ ᱠᱟᱱᱟ ᱱᱟ᱾ ᱫᱤᱱ ᱥᱟᱨᱟ ᱵᱤᱱ ᱵᱷᱤᱸᱫᱟᱹᱲ ᱠᱤᱫᱤᱧ ᱫᱚ᱾ ᱟᱪᱪᱷᱟ, ᱴᱷᱤᱠ ᱜᱮᱭᱟ᱾ ᱫᱤᱱ ᱥᱟᱨᱟ ᱢᱟᱥᱮ᱾ ᱦᱳᱭ ᱢᱟ, ᱫᱩᱲᱩᱵ ᱠᱟᱛᱮ ᱢᱟ ᱫᱤᱱ ᱥᱟᱨᱟ ᱞᱤᱧ ᱥᱟᱲᱟᱝ ᱠᱮᱫ ᱢᱮᱭᱟ᱾ ᱦᱮᱸ᱾ ᱤᱧ ᱫᱚ ᱛᱤᱸᱜᱩ ᱠᱟᱛᱮ ᱯᱚᱨᱮ ᱞᱤᱧ ᱤᱭᱟᱹ ᱢᱮᱭᱟ᱾ ᱛᱤᱸᱜᱩ ᱠᱟᱛᱮ ᱢᱟ᱾ ᱱᱟᱲᱠᱟ ᱢᱮᱭᱟᱞᱤᱧ᱾ ᱚᱱᱟ ᱚᱱᱛᱮ ᱧᱚᱜ ᱨᱮ ᱫᱮᱞᱟ᱾ ᱢᱟ ᱛᱚᱵᱮ, ᱵᱮᱥ ᱴᱷᱤᱠ᱾ ᱮᱛᱮᱱᱟ, ᱮᱛᱮᱱᱟ, 12 ᱵᱟᱡᱽᱠᱟᱹᱨᱤᱭᱟᱹ᱾ ᱟᱹᱵᱤᱱ ᱫᱚ ᱢᱮᱫ ᱠᱚᱫᱚ ᱴᱷᱩ ᱟᱠᱟᱱ ᱛᱟᱹᱵᱤᱱᱟ ᱵᱟᱝᱟ, ᱦᱮᱸ? ᱵᱟᱹᱵᱤᱱ ᱧᱮᱧᱮᱞ ᱠᱟᱱᱟ ᱵᱟᱝᱟ? ᱚᱱᱟ ᱫᱚ ᱚᱱᱠᱟ ᱫᱚ ᱟᱞᱚᱢ ᱞᱟᱹᱭᱟ ᱥᱮ᱾ ᱫᱤᱱ ᱥᱟᱨᱟ, ᱫᱤᱱ ᱥᱟᱨᱟ ᱜᱮ, ᱫᱤᱱ ᱥᱟᱨᱟ ᱵᱤᱱ ᱴᱷᱮᱞᱟᱣ ᱛᱩᱢᱩᱫ ᱠᱤᱫᱤᱧᱟ ᱢᱟᱥᱮ᱾ ᱤᱧ ᱫᱚ ᱱᱟ ᱚᱠᱟ ᱞᱮᱠᱟ ᱵᱤᱱ ᱢᱚᱱᱮᱧ ᱠᱟᱱᱟ? ᱟᱹᱵᱤᱱ ᱥᱟᱞᱟᱜ ᱫᱚ ᱵᱟᱹᱧ ᱩᱢᱩᱜᱼᱟ, ᱛᱤᱥ ᱦᱚᱸ ᱟᱹᱵᱤᱱ ᱥᱟᱞᱟᱜ ᱫᱚ ᱵᱟᱹᱧ ᱦᱤᱡᱩᱜᱼᱟ᱾ ᱮᱱᱟ ᱟᱫᱚ ᱜᱟᱛᱮ ᱠᱚ ᱩᱭᱦᱟᱹᱨ ᱛᱟᱵᱚᱱ ᱫᱚ ᱢᱟᱥᱮ᱾ ᱤᱧ ᱫᱚ ᱵᱟᱹᱧ ᱜᱟᱛᱮᱜᱼᱟ ᱛᱮᱦᱮᱧ ᱠᱷᱚᱱ ᱫᱚ᱾ ᱟᱹᱵᱤᱱ ᱫᱚ ᱫᱤᱱ ᱥᱟᱨᱟ ᱵᱤᱱ ᱴᱷᱮᱞᱟᱣ ᱛᱩᱢᱩᱫ ᱤᱧ ᱠᱟᱱᱟ᱾ ᱵᱟᱹᱧ ᱡᱚᱴᱟᱣᱟ᱾ ᱟᱫᱚ ᱯᱟᱞᱴᱟᱣ ᱠᱟᱛᱮ ᱪᱟᱞᱟᱜ ᱢᱮ᱾ ᱵᱟᱹᱧ ᱯᱟᱞᱴᱟᱣᱟ, ᱚᱲᱟᱜ ᱨᱤᱧ ᱯᱟᱞᱴᱟᱣᱟ᱾ ᱱᱚᱰᱮ ᱵᱟᱹᱧ ᱯᱟᱞᱴᱟᱣᱟ, ᱚᱲᱟᱜ ᱨᱤᱧ ᱯᱟᱞᱴᱟᱣᱟ᱾